ᱩᱛᱩᱧ ᱡᱟᱞᱟᱫ ᱦᱚᱪᱚᱭᱮᱫ ᱛᱟᱦᱮᱱᱟ᱾ ᱤᱧ ᱢᱟ ᱵᱟᱹᱧ ᱵᱟᱲᱟᱭᱟ ᱩᱛᱩ ᱪᱚᱸᱫᱟ ᱦᱚᱸ ᱛᱤᱥ ᱦᱚᱸ ᱵᱟᱹᱧ ᱪᱚᱸᱫᱟ᱾ ᱛᱚ ᱥᱟᱱᱟᱢ ᱠᱚ ᱡᱚᱦᱟᱨ ᱜᱮ, ᱤᱧ ᱥᱟᱜᱮᱱ ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 1 ᱰᱤᱥᱮᱢᱵᱚᱨ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6:30 ᱵᱟᱡᱮ᱾ ᱟᱨ ᱛᱮᱦᱮᱧ ᱫᱚ ᱤᱧ ᱫᱚ ᱩᱛᱩ ᱠᱚ ᱪᱚᱸᱫᱟ ᱦᱚᱪᱚ ᱟᱠᱟᱫ ᱞᱤᱧᱟ᱾ ᱥᱮᱛᱟᱜ ᱥᱮᱛᱟᱜ ᱨᱮ ᱛᱮᱦᱮᱧ ᱫᱚ ᱩᱛᱩᱧ ᱪᱚᱸᱫᱟᱭᱟ᱾ ᱛᱮᱦᱮᱧ ᱚᱱᱟ ᱯᱷᱟᱥᱴ ᱴᱟᱭᱤᱢ ᱩᱛᱩᱧ ᱪᱚᱸᱫᱟᱭᱟ, ᱛᱚ ᱩᱱᱫᱤᱱ ᱢᱟ ᱵᱟᱹᱧ ᱪᱚᱸᱫᱟ ᱵᱟᱲᱟ ᱟᱠᱟᱫᱼᱟ᱾ ᱛᱚ ᱪᱮᱫ ᱞᱮᱠᱟᱧ ᱪᱚᱸᱫᱟᱭᱟ ᱦᱟᱸᱜ ᱠᱟᱹᱴᱤᱡ ᱧᱮᱞ ᱧᱚᱜ ᱯᱮ᱾ ᱱᱚᱣᱟ ᱠᱚᱨᱮ ᱜᱷᱟᱸᱜᱽᱨᱟ ᱟᱨ ᱠᱩᱸᱫᱽᱨᱤ ᱟᱨ ᱟᱹᱞᱩ ᱵᱷᱟᱡᱟ ᱦᱩᱭᱩᱜ᱾ ᱨᱤᱫ ᱮ ᱪᱷᱩᱴᱟᱹᱣ ᱠᱟᱱᱟ᱾ ᱪᱮᱫ ᱪᱚᱭ ᱨᱤᱫᱮᱜᱼᱟ? ᱟᱡ ᱜᱮᱧ ᱠᱩᱞᱤᱭᱮᱭᱟ, ᱪᱮᱫ ᱮᱢ ᱨᱤᱫᱮᱜᱼᱟ? ᱵᱟᱫᱟᱢ᱾ ᱵᱟᱫᱟᱢᱮ ᱨᱤᱫᱮᱜᱼᱟ᱾ ᱵᱟᱫᱟᱢ᱾ ᱦᱚᱞᱟ ᱵᱚᱞ ᱠᱷᱮᱞ ᱧᱮᱞᱤᱧ ᱪᱟᱞᱟᱣ ᱞᱮᱱᱟ, ᱛᱚ ᱚᱸᱰᱮ ᱠᱷᱚᱱᱟᱜ ᱵᱟᱫᱟᱢᱤᱧ ᱦᱟᱛᱟᱣ ᱟᱹᱜᱩ ᱟᱠᱟᱫ ᱛᱟᱦᱮᱱᱟ᱾ ᱚᱱᱟ ᱟᱞᱮ ᱟᱹᱛᱩ ᱥᱩᱨ ᱨᱮ ᱵᱚᱞ ᱠᱷᱮᱞ ᱦᱩᱭᱱᱟ, ᱛᱚ ᱚᱸᱰᱮ ᱜᱤᱧ ᱪᱟᱞᱟᱣ ᱞᱮᱱᱟ, ᱛᱚ ᱚᱸᱰᱮ ᱠᱷᱚᱱᱟᱜ ᱵᱟᱫᱟᱢᱤᱧ ᱦᱟᱛᱟᱣ ᱛᱚᱨᱟ ᱟᱠᱟᱫᱟ᱾ ᱛᱚ ᱚᱱᱟᱜᱮ ᱨᱤᱫᱮᱜᱼᱟ᱾ ᱟᱨ ᱵᱤᱴᱤ ᱫᱚ ᱩᱱᱤ ᱪᱮᱫ ᱮ ᱪᱤᱠᱟᱹᱭᱮᱫᱼᱟ? ᱥᱮᱛᱟᱜ ᱠᱷᱚᱱᱟᱜ ᱠᱷᱮᱞ ᱵᱟᱲᱟᱭᱮᱫᱼᱟ, ᱯᱟᱲᱦᱟᱣ ᱦᱚᱸ ᱵᱟᱭ ᱯᱟᱲᱦᱟᱜ ᱠᱟᱱᱟ ᱱᱮᱛᱟᱨ ᱢᱟ᱾ ᱯᱟᱲᱦᱟᱣᱤᱧ ᱢᱮᱛᱟᱭ ᱠᱷᱟᱱ ᱜᱮ ᱮᱠᱫᱚᱢ ᱦᱟᱱᱛᱮ ᱫᱟᱹᱲᱟᱭ᱾ ᱯᱟᱲᱦᱟᱣ ᱠᱟᱛᱷᱟᱭ ᱟᱸᱡᱚᱢ ᱟᱠᱟᱫ ᱠᱷᱟᱱ ᱜᱮ ᱮᱠᱫᱚᱢ ᱫᱟᱹᱲ᱾ ᱦᱮᱸᱥᱮ? ᱟᱨ ᱦᱟᱯᱮ ᱥᱮ ᱱᱟᱜ ᱛᱮᱦᱮᱧ ᱱᱟᱜ᱾ ᱮᱠᱫᱚᱢ ᱡᱟᱦᱟᱸ ᱛᱤᱨᱮᱜᱮ ᱯᱟᱲᱦᱟᱣᱮᱢ ᱢᱮᱛᱟᱭᱟ, ᱮᱠᱫᱚᱢ ᱡᱩᱫᱤᱢ ᱯᱟᱲᱦᱟᱣᱮᱢ ᱢᱮᱛᱟ ᱟᱠᱟᱫᱮᱭᱟ, ᱟᱫᱚ ᱫᱟᱹᱲ, ᱡᱟᱦᱟᱱᱟᱜ ᱜᱮ ᱟᱫᱚ ᱵᱟᱦᱟᱱᱟᱭᱟ᱾ ᱟᱫᱚ ᱞᱟᱹᱭᱟ, ᱫᱟᱠᱟ ᱨᱮᱸᱜᱮᱡ ᱤᱧ ᱠᱟᱱᱟ, ᱵᱟᱠᱷᱟᱱ ᱞᱟᱹᱭᱟ, ᱡᱟᱹᱯᱤᱫ ᱥᱟᱱᱟᱧ ᱠᱟᱱᱟ᱾ ᱟᱨ ᱱᱮᱛᱟᱨ ᱫᱚᱢᱮ ᱥᱮᱭᱟᱱ ᱟᱠᱟᱱᱟ ᱮᱠᱫᱚᱢ᱾ ᱟᱫᱚ ᱡᱚᱵᱚᱨᱡᱚᱥᱛᱤ ᱞᱮ ᱯᱟᱲᱦᱟᱣ ᱦᱚᱪᱚᱭᱮ ᱠᱟᱱ ᱜᱮᱭᱟ ᱯᱟᱲᱦᱟᱣ ᱫᱚ᱾ ᱟᱫᱚ ᱚᱱᱠᱟ ᱛᱮᱜᱮ ᱱᱩᱭ ᱫᱚ ᱯᱟᱲᱦᱟᱣ ᱦᱩᱭᱩᱜᱼᱟ, ᱵᱟᱠᱷᱟᱱ ᱫᱚ ᱟᱹᱰᱤ ᱥᱮᱭᱟᱱᱚᱜ ᱠᱟᱱᱟ᱾ ᱟᱨ ᱢᱤᱫ ᱦᱚᱲ ᱫᱚ ᱦᱟᱱᱛᱮ ᱨᱮ ᱨᱩᱴᱤ ᱵᱮᱱᱟᱣᱮᱫ ᱛᱟᱞᱮᱭᱟ᱾ ᱱᱚᱛᱮ ᱠᱚᱭᱚᱜ ᱧᱚᱜ ᱢᱮ᱾ ᱱᱩᱭ ᱫᱚ ᱟᱭᱳ ᱵᱟᱠᱷᱨᱟ ᱨᱩᱴᱤ ᱵᱮᱱᱟᱣᱮᱫᱼᱟᱭ᱾ ᱟᱭᱳ ᱫᱚ ᱫᱟᱠᱟ ᱵᱟᱭ ᱡᱚᱢᱮᱫᱼᱟ ᱛᱚ, ᱚᱱᱟ ᱠᱷᱟᱹᱛᱤᱨ ᱨᱩᱴᱤ ᱵᱮᱱᱟᱣᱟᱭ ᱠᱟᱱᱟ᱾ ᱪᱮᱫᱟᱜ ᱵᱟᱝ? ᱨᱩᱣᱟᱹᱜ ᱠᱟᱱ ᱫᱚᱭ᱾ ᱦᱳᱭᱛᱳ ᱟᱫᱚ ᱨᱩᱣᱟᱹᱜ ᱠᱟᱱᱟᱭ ᱥᱮ, ᱚᱱᱟ ᱠᱷᱟᱹᱛᱤᱨ ᱫᱟᱠᱟ ᱵᱟᱭ ᱡᱚᱢᱮᱫᱼᱟ, ᱟᱭᱳ ᱫᱚ ᱨᱩᱴᱤ ᱜᱮ ᱡᱚᱢᱮᱫᱼᱟ᱾ ᱩᱛᱩᱧ ᱡᱟᱞᱟᱫ ᱦᱚᱪᱚᱭᱮᱫ ᱛᱟᱦᱮᱱᱟ, ᱤᱧ ᱢᱟ ᱵᱟᱹᱧ ᱵᱟᱲᱟᱭᱟ ᱩᱛᱩ ᱪᱚᱸᱫᱟ ᱦᱚᱸ, ᱛᱤᱥ ᱦᱚᱸ ᱵᱟᱹᱧ ᱪᱚᱸᱫᱟ ᱡᱚᱡᱚᱢᱮ ᱵᱟᱲᱟᱭᱟ᱾ ᱤᱭᱟᱹ ᱠᱮᱜᱼᱟᱭ, ᱵᱟᱠᱷᱟᱱ ᱫᱚ ᱦᱩᱱᱟᱹᱝ ᱡᱟᱞᱟᱫ ᱠᱚᱜ ᱛᱟᱦᱮᱱᱟ, ᱟᱹᱰᱤ ᱡᱳᱨ ᱠᱚ ᱮᱜᱮᱨ ᱠᱤᱧᱟ᱾ ᱡᱚᱡᱚᱢᱮ ᱵᱟᱲᱟᱭᱟ ᱟᱨ ᱵᱟᱭ ᱥᱤᱵᱤᱞᱟ, ᱚᱠᱟ ᱥᱤᱵᱤᱞᱟ ᱚᱱᱟᱭ ᱵᱟᱲᱟᱭᱟ᱾ ᱦᱮᱸ᱾ ᱟᱨ ᱪᱚᱸᱫᱟ ᱠᱷᱟᱱ ᱫᱚ ᱵᱟᱭ ᱵᱟᱲᱟᱭᱟ᱾ ᱚᱱᱠᱟ ᱜᱮ ᱵᱟᱲᱟᱭ ᱜᱮᱭᱟ ᱯᱮ ᱥᱮ, ᱠᱚᱲᱟ ᱦᱚᱲ ᱢᱟ᱾ ᱠᱚᱲᱟ ᱦᱚᱲ ᱜᱮ ᱪᱮᱫ ᱠᱚ ᱵᱟᱲᱟᱭ? ᱥᱮᱸᱜᱮᱞ ᱦᱚᱸ ᱵᱟᱭ ᱡᱩᱞᱩᱜ ᱠᱟᱱᱟ, ᱱᱚᱜᱼᱚ ᱱᱚᱝᱠᱟ᱾ ᱩᱛᱩᱢ ᱪᱚᱸᱫᱟ ᱟᱠᱟᱫ ᱫᱚ᱾ ᱟᱹᱰᱤ ᱢᱩᱥᱠᱤᱞᱟ, ᱛᱮᱦᱮᱧ ᱤᱧ ᱪᱤᱠᱟᱹᱭᱟ ᱩᱛᱩ ᱪᱚᱸᱫᱟ, ᱱᱚᱝᱠᱟ ᱢᱩᱥᱠᱤᱞ ᱵᱩᱡᱷᱟᱹᱜᱼᱟ᱾ ᱱᱚᱝᱠᱟᱧ ᱜᱷᱟᱱᱴᱟᱭᱮᱫᱼᱟ, ᱧᱮᱞᱤᱧ ᱯᱮ᱾ ᱟᱹᱰᱤ ᱠᱷᱟᱛᱨᱟ ᱜᱮ᱾ A few moments later. ᱟᱨ ᱱᱟᱛᱮ ᱨᱮ ᱵᱟᱹᱦᱩ ᱫᱚ ᱪᱮᱫ ᱨᱩᱴᱤ ᱞᱚᱞᱚᱭᱮᱫ᱾ ᱦᱚᱞᱟᱱᱟᱜ ᱥᱟᱨᱮᱡ ᱛᱟᱞᱮ ᱨᱩᱴᱤ᱾ ᱦᱚᱞᱟ ᱞᱮ ᱟᱹᱭᱩᱵ ᱞᱮ ᱨᱩᱴᱤ ᱞᱮᱫᱼᱟ, ᱚᱱᱟᱜᱮ ᱞᱚᱞᱚᱭᱮᱫᱼᱟ᱾ ᱟᱨ ᱠᱟᱹᱠᱤ ᱱᱚᱛᱮ ᱠᱷᱚᱱᱮ ᱠᱚᱭᱚᱜ ᱟᱠᱟᱜᱼᱟ᱾ ᱟᱥᱚᱜ ᱠᱟᱱᱟᱢ? ᱵᱟᱝᱜᱮ᱾ ᱱᱩᱭ ᱫᱚ ᱠᱟᱹᱠᱤ ᱠᱟᱱ ᱛᱟᱞᱮᱭᱟ ᱟᱞᱮᱭᱤᱡ᱾ ᱱᱚᱛᱮ ᱠᱚᱭᱚᱜ ᱧᱚᱜ ᱢᱮ, ᱠᱟᱹᱠᱤ᱾ ᱩᱭᱩ ᱠᱟᱱ ᱫᱚᱢ᱾ ᱩᱭᱩ ᱚᱪᱚᱜ ᱧᱚᱜ ᱢᱮ, ᱵᱟᱠᱚ ᱧᱮᱞ ᱧᱟᱢᱮᱫ ᱢᱮ᱾ ᱨᱟᱵᱟᱝ ᱮ ᱠᱟᱱ ᱫᱚ, ᱚᱱᱟ ᱪᱤᱠᱟᱹ ᱩᱭᱩ ᱠᱟᱱᱟ᱾ ᱛᱚ ᱵᱤᱴᱤ ᱦᱟᱸᱜ ᱱᱤᱛᱚᱜ ᱤᱧ ᱢᱮᱛᱟᱭᱟ, ᱧᱮᱞᱮ ᱯᱮ ᱦᱟᱸᱜ, ᱯᱟᱲᱦᱟᱜ ᱤᱧ ᱢᱮᱛᱟᱭᱟ ᱦᱟᱸᱜ, ᱪᱮᱫ ᱞᱮᱠᱟ ᱦᱟᱸᱜ ᱡᱟᱹᱨᱤᱭᱟ, ᱧᱮᱞᱮ ᱯᱮ ᱦᱟᱸᱜ ᱪᱮᱫ ᱞᱮᱠᱟ ᱡᱟᱹᱨᱤ ᱠᱟᱱᱟ ᱦᱟᱸᱜ᱾ ᱛᱚ ᱟᱫᱚ ᱡᱟᱹᱨᱤᱭᱟᱭ ᱥᱮ ᱵᱟᱝ ᱦᱟᱸᱜ, ᱠᱮᱢᱨᱟ ᱥᱟᱢᱟᱝ ᱨᱮᱫᱚ ᱡᱟᱹᱨᱤᱭᱟᱭ ᱥᱮ ᱵᱟᱝ ᱦᱟᱸᱜ, ᱟᱫᱚᱧ ᱢᱮᱛᱟ ᱜᱮ ᱞᱟᱹᱭᱟᱭ ᱠᱟᱱᱟ ᱦᱟᱸᱜ, ᱧᱮᱞᱮ ᱯᱮ ᱦᱟᱸᱜ᱾ ᱛᱚ ᱯᱟᱲᱦᱟᱜ ᱤᱧ ᱢᱮᱛᱟᱭ ᱠᱷᱟᱱ ᱜᱮ ᱮᱠᱫᱚᱢ ᱯᱩᱨᱟᱹ ᱡᱟᱹᱨᱤᱭᱟᱭ᱾ ᱵᱤᱴᱤ, ᱟᱸᱡᱚᱢ ᱢᱮ, ᱪᱮᱫ ᱤᱧ ᱢᱮᱛᱟᱢ ᱠᱟᱱᱟ ᱟᱸᱡᱚᱢ ᱢᱮ᱾ ᱱᱤᱛᱚᱜ ᱦᱚᱨᱞᱤᱠᱥ ᱮᱢ ᱧᱩᱭᱟ ᱥᱮ ᱟᱢ? ᱦᱮᱸ? ᱱᱚᱛᱮ ᱠᱚᱭᱚᱜ ᱢᱮ, ᱦᱚᱨᱞᱤᱠᱥ ᱧᱩ ᱠᱟᱛᱮ ᱯᱟᱲᱦᱟᱣ ᱦᱩᱭᱩᱜ ᱛᱟᱢᱟ ᱟᱢ᱾ ᱯᱟᱲᱦᱟᱜ ᱟᱢ ᱥᱮ ᱵᱟᱝ? ᱦᱚᱸ ᱢᱟᱢ ᱞᱟᱹᱭᱮᱫ ᱜᱮᱭᱟ, ᱡᱳᱨ ᱡᱳᱨ ᱞᱟᱹᱭ ᱢᱮ᱾ ᱯᱟᱲᱦᱟᱜ ᱟᱢ? ᱟᱨ ᱡᱩᱫᱤ ᱵᱟᱢ ᱯᱟᱲᱦᱟᱜ ᱠᱷᱟᱱ? ᱦᱚᱸ, ᱚᱱᱮ ᱟᱨᱮ ᱵᱟᱦᱟᱱᱟ ᱜᱚᱫ ᱠᱮᱫ, ᱞᱟᱹᱭ ᱱᱚᱰᱮᱧ ᱵᱟᱡᱟᱣ ᱠᱟᱱᱟ ᱞᱟᱹᱭ᱾ ᱯᱟᱲᱦᱟᱜ ᱠᱷᱟᱱ ᱜᱮ ᱦᱟᱱᱟ ᱱᱟᱣᱟ ᱵᱟᱦᱟᱱᱟ᱾ ᱪᱮᱫ ᱟᱫᱚ ᱦᱚᱭᱛᱳ ᱚᱸᱰᱮᱢ ᱵᱟᱡᱟᱣ ᱠᱟᱱᱟ, ᱠᱟᱹᱴᱩᱵ ᱨᱮᱢ ᱵᱟᱡᱟᱣ ᱠᱟᱱᱟ, ᱯᱟᱲᱦᱟᱜ ᱟᱢ ᱥᱮ ᱵᱟᱝ? ᱱᱤᱛᱚᱜ ᱯᱟᱲᱦᱟᱣ ᱦᱩᱭᱩᱜ ᱛᱟᱢᱟ, ᱵᱟᱠᱷᱟᱱ ᱫᱚ ᱦᱟᱸᱜ ᱚᱱᱟ ᱠᱷᱩᱱᱴᱤ ᱨᱤᱧ ᱛᱚᱞ ᱠᱟᱢᱟ ᱛᱮᱦᱮᱧ ᱫᱚ᱾ ᱦᱳᱭ, ᱚᱱᱟ ᱦᱚᱨᱞᱤᱠᱥ ᱧᱩᱭ ᱢᱮ ᱟᱨ ᱯᱟᱲᱦᱟᱜ ᱢᱮ ᱱᱤᱛᱚᱜ᱾ ᱵᱟᱹᱦᱩ ᱫᱚ ᱡᱚᱢᱮ ᱪᱷᱩᱴᱟᱹᱣ ᱩᱛᱟᱹᱨ ᱮᱱᱟ ᱮᱠᱞᱟ ᱜᱮ᱾ ᱱᱚᱜᱼᱚᱭ ᱡᱚᱢᱮᱜᱼᱟ ᱮᱠᱞᱟ ᱜᱮ, ᱨᱩᱴᱤ ᱡᱚᱢᱮᱜᱼᱟ᱾ ᱟᱨ ᱱᱚᱜᱼᱚᱭ ᱛᱚᱨᱟ ᱠᱩᱸᱫᱽᱨᱤ ᱩᱛᱩ ᱥᱟᱞᱟᱜ ᱮ ᱡᱚᱢᱮᱜᱼᱟ᱾ ᱟᱨ ᱤᱧ ᱫᱚ ᱟᱹᱣᱨᱤᱧ ᱵᱨᱟᱥᱚᱜ ᱜᱮᱭᱟ, ᱛᱚ ᱱᱤᱛᱚᱜ ᱤᱧ ᱵᱨᱟᱥᱚᱜᱼᱟ᱾ ᱛᱚ ᱱᱤᱛᱚᱜ ᱴᱟᱭᱤᱢ ᱦᱩᱭᱱᱟ ᱟᱹᱰᱤ ᱜᱟᱱ ᱜᱮ, 8ᱴᱟ ᱵᱟᱡᱟᱣᱮᱱᱟ᱾ ᱟᱨ ᱵᱟᱹᱦᱩ ᱫᱚ ᱠᱟᱹᱢᱤ ᱪᱟᱞᱟᱜ ᱞᱟᱹᱜᱤᱫ ᱮ, ᱚᱱᱟ ᱠᱷᱟᱹᱛᱤᱨ ᱦᱟᱸᱜ ᱞᱚᱜᱚᱱᱮ ᱡᱚᱢᱮᱜᱼᱟ, ᱱᱩᱭ ᱫᱚ ᱮᱠᱞᱟ ᱜᱮ ᱡᱚᱢᱮᱜᱼᱟ, ᱵᱟᱠᱷᱟᱱ ᱫᱚ ᱦᱩᱱᱟᱹᱝ ᱢᱤᱫ ᱛᱮᱜᱮ ᱞᱤᱧ ᱡᱚᱢ ᱠᱮᱭᱟ᱾ ᱛᱚ ᱵᱟᱠᱷᱟᱱ ᱯᱮ ᱞᱟᱹᱭᱟ ᱦᱟᱸᱜ ᱮᱠᱞᱟ ᱜᱮ ᱡᱚᱢᱮᱜᱼᱟ ᱱᱩᱭ ᱫᱚ᱾ ᱟᱨ ᱚᱱᱟ ᱫᱚ ᱚᱱᱠᱟᱱ ᱠᱟᱛᱷᱟ ᱫᱚ ᱵᱟᱝ ᱠᱟᱱᱟ, ᱛᱚ ᱠᱟᱹᱢᱤ ᱪᱟᱞᱟᱜ ᱞᱟᱹᱜᱤᱫ ᱮ ᱦᱩᱲᱩ ᱤᱨ, ᱛᱚ ᱟᱞᱮᱭᱟᱜ ᱢᱟ ᱪᱟᱵᱟ ᱟᱠᱟᱫ ᱞᱮ ᱦᱩᱲᱩ ᱤᱨ᱾ ᱛᱚ ᱮᱴᱟᱜ ᱦᱚᱲ ᱠᱚ ᱢᱮᱛᱟ ᱟᱠᱟᱫᱮᱭᱟ ᱛᱮᱦᱮᱧ ᱫᱚ ᱟᱞᱮ ᱚᱲᱟᱜ, ᱱᱚᱣᱟ ᱟᱞᱮ ᱚᱲᱟᱜ ᱥᱩᱨ ᱨᱮᱱ ᱜᱮ, ᱟᱞᱮ ᱟᱹᱛᱩ ᱨᱮᱱ ᱜᱮ, ᱛᱚ ᱩᱱᱠᱩᱣᱟᱜ ᱜᱮ ᱦᱟᱸᱜ ᱪᱟᱞᱟᱜ ᱞᱟᱹᱜᱤᱫ ᱮ᱾ ᱚᱱᱟ ᱠᱷᱟᱹᱛᱤᱨ ᱦᱟᱸᱜ ᱡᱚᱢᱮᱜᱼᱟ ᱞᱚᱜᱚᱱ ᱫᱷᱟᱨᱟ, ᱚᱱᱟ ᱠᱷᱟᱹᱛᱤᱨ ᱥᱮ᱾ ᱦᱳᱭ, ᱴᱷᱤᱠ ᱜᱮᱭᱟ, ᱛᱚᱵᱮ ᱤᱧ ᱵᱨᱟᱥ ᱞᱮᱱ ᱜᱮ ᱱᱤᱛᱚᱜ ᱫᱚ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱦᱟᱸᱜ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ ᱦᱟᱸᱜ, ᱟᱨ ᱪᱮᱱᱮᱞ ᱦᱚᱸ ᱥᱟᱵᱥᱠᱨᱟᱭᱤᱵ ᱛᱟᱨᱟ ᱠᱟᱜ ᱛᱟᱵᱚᱱ ᱯᱮ᱾ ᱴᱷᱤᱠ ᱜᱮᱭᱟ, ᱛᱚᱵᱮ ᱪᱚᱞᱚ ᱵᱨᱟᱥ ᱞᱮᱱ ᱜᱮ᱾ A few moments later. ᱛᱚ ᱤᱧ ᱱᱤᱛᱚᱜ ᱜᱤᱧ ᱵᱨᱟᱥ ᱮᱱᱟ, ᱟᱨ ᱵᱨᱟᱥ ᱠᱟᱛᱮ ᱱᱚᱜᱼᱚᱭ ᱱᱤᱛᱚᱜ ᱪᱟ ᱧᱩᱭᱮᱫᱼᱟ᱾ ᱱᱚᱜᱼᱚᱭ ᱛᱚᱨᱟ ᱱᱚᱣᱟ ᱵᱟᱹᱦᱩ ᱥᱟᱨᱮᱡ ᱦᱚᱴᱚ ᱟᱹᱫᱤᱧ ᱛᱟᱦᱮᱱᱟᱭ, ᱱᱚᱣᱟ ᱵᱮᱱᱟᱣ ᱦᱚᱴᱚ ᱞᱮᱫ ᱛᱟᱦᱮᱱᱟᱭ ᱮᱱᱟᱝ ᱨᱮᱜᱮ᱾ ᱛᱚ ᱟᱡ ᱢᱟ ᱠᱟᱹᱢᱤ ᱪᱟᱞᱟᱣᱮᱱᱟ ᱵᱟᱹᱦᱩ ᱢᱟ᱾ ᱛᱚ ᱤᱧ ᱱᱤᱛᱚᱜ ᱱᱚᱣᱟ ᱪᱟᱧ ᱧᱩᱭᱮᱫᱼᱟ, ᱞᱟᱞ ᱪᱟ ᱟᱨ ᱨᱩᱴᱤ ᱵᱟᱨᱭᱟ ᱥᱟᱨᱮᱡ ᱦᱚᱴᱚ ᱟᱠᱟᱫᱤᱧᱟ᱾ ᱛᱚ ᱚᱱᱟ ᱵᱟᱨᱭᱟ ᱫᱚ ᱵᱟᱝᱟ, ᱢᱤᱫᱴᱟᱝ ᱢᱤᱫ ᱠᱮᱪᱟᱜ᱾ ᱟᱨ ᱱᱚᱜᱼᱚᱭ ᱛᱚᱨᱟ ᱩᱛᱩ ᱮᱱᱟᱝ ᱤᱧ ᱩᱛᱩ ᱟᱠᱟᱫ ᱤᱧ ᱜᱮ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱴᱷᱤᱠ ᱜᱮᱭᱟ ᱛᱚᱵᱮ ᱪᱚᱞᱚ ᱡᱚᱢ ᱞᱮᱜᱤᱧ᱾ ᱟᱨ ᱵᱤᱴᱤ ᱫᱚ ᱚᱠᱟ ᱥᱮᱱ ᱪᱚ ᱦᱟᱱᱛᱮ ᱫᱟᱹᱲ ᱠᱮᱫ ᱜᱮᱭᱟ᱾ ᱛᱚ ᱮᱱᱟᱝ ᱯᱟᱲᱦᱟᱜ ᱤᱧ ᱢᱮᱛᱟᱭ ᱠᱟᱱ ᱛᱟᱦᱮᱱᱟ, ᱢᱮᱛᱟᱭ ᱠᱟᱹᱱᱟᱹᱧ ᱯᱟᱲᱦᱟᱜ ᱢᱮ᱾ ᱛᱚ ᱦᱚᱨᱞᱤᱠᱥ ᱮ ᱧᱩᱭᱮᱫ ᱛᱟᱦᱮᱱᱟ ᱮᱱᱟᱝ ᱢᱟ, ᱞᱟᱹᱭᱟ ᱦᱚᱨᱞᱤᱠᱥ ᱤᱧ ᱧᱩᱭᱟ ᱤᱱᱟᱹ ᱯᱚᱨᱮᱧ ᱯᱟᱲᱦᱟᱜᱼᱟ᱾ ᱛᱚ ᱵᱟᱭ ᱯᱟᱲᱦᱟᱣ ᱞᱮᱱ ᱜᱮᱭᱟ, ᱦᱟᱱᱛᱮ ᱫᱟᱹᱲ ᱠᱮᱫ ᱜᱮᱭᱟ᱾ ᱛᱚ ᱱᱤᱛᱚᱜ ᱦᱟᱸᱜ ᱤᱧ ᱧᱮᱞᱮ ᱠᱟᱱᱟ, ᱛᱚ ᱱᱚᱣᱟᱧ ᱡᱚᱢ ᱞᱮᱜᱮ ᱦᱟᱸᱜ, ᱤᱱᱟᱹ ᱯᱚᱨᱮ ᱦᱟᱸᱜ ᱤᱧ ᱯᱟᱲᱦᱟᱣ ᱦᱚᱪᱚᱭᱮ ᱠᱟᱱ ᱜᱮᱭᱟ᱾ ᱟᱨ ᱥᱠᱩᱞ ᱨᱮᱫᱚ ᱦᱟᱸᱜ ᱵᱤᱴᱤ ᱫᱚ ᱟᱹᱣᱨᱤ ᱞᱮ ᱵᱷᱚᱨᱛᱤ ᱜᱮᱭᱟ, ᱛᱚ ᱵᱟᱠᱷᱟᱱ ᱯᱮ ᱞᱟᱹᱭᱟ ᱦᱟᱸᱜ ᱥᱠᱩᱞ ᱨᱮ ᱵᱟᱯᱮ ᱵᱷᱚᱨᱛᱤ ᱟᱠᱟᱫᱮᱭᱟ᱾ ᱛᱚ ᱵᱷᱚᱨᱛᱤᱭᱮᱭᱟᱞᱮ ᱦᱟᱸᱜ ᱟᱨ ᱠᱤᱪᱷᱩ ᱫᱤᱱ ᱯᱚᱨᱮ᱾ ᱛᱚ ᱴᱷᱤᱠ ᱜᱮᱭᱟ, ᱛᱚᱵᱮ ᱡᱚᱢ ᱞᱮᱜᱤᱧ ᱦᱟᱸᱜ᱾ ᱤᱱᱟᱹ ᱯᱚᱨᱮᱧ ᱧᱮᱞᱮᱭᱟ ᱦᱟᱱᱛᱮ ᱚᱠᱟ ᱥᱮᱫ ᱨᱮ ᱢᱮᱱᱟᱭᱟ, ᱠᱷᱮᱞ ᱠᱟᱱᱟᱭ ᱥᱮ ᱪᱮᱫ ᱦᱟᱸᱜ᱾ ᱛᱚ ᱯᱟᱲᱦᱟᱣ ᱦᱚᱪᱚᱭᱤᱧ ᱦᱟᱸᱜ᱾ ᱛᱚ ᱯᱟᱲᱦᱟᱣ ᱢᱟ ᱦᱩᱭᱩᱜ ᱜᱮᱭᱟ ᱥᱮ, ᱡᱚᱵᱚᱨᱡᱚᱥᱛᱤ ᱨᱮᱦᱚᱸᱧ ᱯᱟᱲᱦᱟᱣ ᱦᱚᱪᱚᱭ ᱜᱮᱭᱟ᱾ ᱛᱚ ᱱᱮᱛᱟᱨ ᱫᱚᱢᱮ ᱥᱮᱭᱟᱱᱚᱜ ᱠᱟᱱᱟ, ᱩᱱᱫᱤᱱ ᱫᱚ ᱥᱮᱛᱟᱜ ᱨᱮ ᱯᱟᱲᱦᱟᱜ ᱛᱟᱦᱮᱱᱟ ᱟᱡ ᱛᱮᱜᱮ᱾ ᱛᱚ ᱱᱮᱛᱟᱨ ᱫᱚ ᱯᱟᱲᱦᱟᱣ ᱨᱮᱱᱟᱜ ᱢᱚᱱᱮ ᱜᱮ ᱵᱟᱝ᱾ ᱯᱟᱲᱦᱟᱣ ᱢᱮᱛᱟᱭ ᱠᱷᱟᱱ ᱜᱮ ᱡᱟᱦᱟᱱᱟᱜ ᱜᱮ ᱵᱟᱦᱟᱱᱟᱭᱟ, ᱫᱟᱠᱟ ᱨᱮᱸᱜᱮᱡ ᱤᱧ ᱠᱟᱱᱟ, ᱵᱟᱠᱷᱟᱱ ᱞᱟᱹᱭᱟ ᱡᱟᱹᱯᱤᱫ ᱥᱟᱱᱟᱧ ᱠᱟᱱᱟ᱾ ᱵᱤᱴᱤᱧ ᱧᱟᱢ ᱟᱹᱜᱩ ᱠᱮᱫᱮᱭᱟ, ᱦᱟᱱᱛᱮ ᱨᱮ ᱛᱟᱦᱮᱸ ᱞᱮᱱᱟ ᱠᱩᱞᱦᱤ ᱥᱮᱫ ᱨᱮ᱾ ᱛᱚ ᱚᱱᱛᱮ ᱨᱮ ᱠᱷᱮᱞ ᱵᱟᱲᱟᱭᱮᱫ ᱛᱟᱦᱮᱱᱟ᱾ ᱛᱚ ᱱᱤᱛᱚᱜ ᱤᱧ ᱦᱚᱦᱚ ᱟᱹᱜᱩ ᱠᱮᱫᱮᱭᱟ ᱟᱨ ᱱᱤᱛᱚᱜ ᱤᱧ ᱯᱟᱲᱦᱟᱣ ᱦᱚᱪᱚᱭᱮ ᱠᱟᱱᱟ᱾ ᱱᱩᱭ ᱛᱚᱨᱟ ᱵᱤᱴᱤ ᱫᱚ ᱯᱟᱲᱦᱟᱜ ᱠᱟᱱᱟ ᱱᱤᱛᱚᱜ ᱫᱚ᱾ ᱛᱚ ᱟᱹᱰᱤ ᱡᱚᱵᱚᱨᱡᱚᱥᱛᱤ ᱠᱟᱛᱮ ᱦᱟᱱᱛᱮ ᱨᱮ ᱠᱷᱚᱱᱤᱧ ᱦᱚᱦᱚ ᱟᱹᱜᱩ ᱟᱠᱟᱫᱮ᱾ ᱠᱷᱮᱞ ᱠᱟᱱ ᱛᱟᱦᱮᱱᱟ ᱠᱩᱞᱦᱤ ᱥᱮᱫ ᱨᱮ᱾ ᱠᱷᱮᱞ ᱠᱟᱱ ᱛᱟᱦᱮᱱᱟᱢ ᱥᱮ? ᱪᱮᱫ ᱮᱢ ᱚᱞᱮᱜᱼᱟ? ᱪᱮᱫ ᱤᱧ ᱮᱢᱟ ᱟᱠᱟᱫ ᱢᱮᱭᱟ? 1, 2᱾ ᱛᱚ 1, 2 ᱚᱞ ᱢᱮ, 1 ᱠᱷᱚᱱᱟᱜ 50 ᱫᱷᱟᱹᱨᱤᱡ ᱚᱞ ᱢᱮ᱾ ᱟᱨ ᱱᱚᱰᱮ ᱫᱚ? 1 ᱠᱷᱚᱱᱟᱜ 50 ᱛᱚᱠ᱾ ᱟᱨ ᱤᱱᱟᱹ ᱯᱚᱨᱮ ᱚᱱᱟᱢ ᱚᱞ ᱦᱩᱭᱩᱜᱼᱟ ᱥᱮ, ᱤᱱᱟᱹ ᱯᱚᱨᱮ ᱱᱚᱣᱟ ᱡᱳᱲᱤᱧ ᱮᱢ ᱟᱠᱟᱫ ᱢᱮᱭᱟ᱾ A few moments later. ᱚᱞ ᱦᱩᱭ ᱠᱮᱜᱼᱟᱢ ᱵᱤᱴᱤ? ᱡᱚᱛᱚᱢ ᱚᱞ ᱠᱮᱜᱼᱟ? ᱡᱟᱦᱟᱸ ᱛᱤᱱᱟᱹᱜ ᱤᱧ ᱮᱢᱟᱢ ᱛᱟᱦᱮᱱ ᱡᱚᱛᱚ? ᱥᱟᱹᱨᱤ ᱛᱚ? ᱢᱟᱥᱮ ᱫᱮᱠᱷᱟᱣᱟᱹᱧ ᱢᱮ᱾ ᱢᱟᱥᱮ ᱧᱮᱞᱮᱫ ᱛᱟᱢ ᱫᱚ ᱦᱟᱸᱜ, ᱵᱟᱠᱷᱟᱱ ᱦᱟᱸᱜ ᱤᱧ ᱛᱚᱞ ᱢᱮᱭᱟ᱾ ᱮᱱᱟᱝ ᱤᱧ ᱢᱮᱛᱟ ᱟᱠᱟᱫ ᱢᱮᱭᱟ ᱥᱮ ᱠᱷᱩᱱᱴᱤ ᱨᱤᱧ ᱛᱚᱞ ᱢᱮᱭᱟ᱾ ᱦᱟᱯᱮ ᱥᱮᱧ ᱧᱮᱞᱮᱫ ᱛᱟᱢ ᱫᱚ᱾ 1 ᱥᱮ 50 ᱛᱚᱠ ᱞᱤᱠᱷᱮ᱾ ᱤᱱᱟᱹ ᱯᱚᱨᱮ ᱦᱚᱸ ᱚᱱᱟ ᱴᱷᱤᱠ ᱜᱮ ᱛᱟᱢᱟ᱾ ᱤᱱᱟᱹ ᱯᱚᱨᱮ ᱡᱳᱲ ᱴᱷᱤᱠ ᱜᱮ ᱛᱟᱢᱟ᱾ ᱵᱷᱮᱨᱤ ᱜᱩᱰ, ᱵᱷᱮᱨᱤ ᱜᱩᱰ᱾ ᱪᱚᱞᱚ ᱛᱚᱵᱮ ᱱᱤᱛᱚᱜ ᱫᱚ ᱟᱫᱚ ᱞᱟᱝ ᱩᱢᱩᱜᱼᱟ, ᱦᱮᱸ? ᱚᱞ ᱦᱩᱭ ᱠᱮᱜᱼᱟᱢ ᱥᱮ? ᱪᱚᱞᱚ ᱥᱟᱵᱚᱱ ᱠᱚ ᱧᱟᱢ ᱛᱟᱞᱟᱝ ᱢᱮ᱾ ᱛᱚ ᱴᱷᱤᱠ ᱜᱮᱭᱟ ᱛᱚᱵᱮ, ᱱᱤᱛᱚᱜ ᱩᱢ ᱦᱩᱭᱩᱜᱼᱟ ᱟᱨ ᱴᱟᱭᱤᱢ ᱦᱚᱸ ᱟᱹᱰᱤ ᱜᱟᱱ ᱜᱮ ᱦᱩᱭᱱᱟ᱾ ᱛᱚ ᱱᱤᱛᱚᱜ ᱴᱟᱭᱤᱢ 2ᱴᱟ ᱜᱟᱱ ᱵᱟᱡᱟᱣ ᱜᱚᱫ ᱮᱱᱟ᱾ ᱛᱚ 2ᱴᱟ ᱵᱟᱡᱟᱜ ᱞᱟᱹᱜᱤᱫ ᱤᱱᱠᱟᱹ 10 ᱢᱤᱱᱤᱴ ᱜᱟᱱ ᱵᱟᱹᱠᱤ ᱢᱮᱱᱟᱜᱼᱟ᱾ ᱛᱚ ᱫᱟᱠᱟ ᱦᱚᱸ ᱟᱹᱰᱤ ᱡᱳᱨ ᱨᱮᱸᱜᱮᱡ ᱠᱟᱱᱟ᱾ ᱛᱚ ᱮᱱᱟᱝ ᱨᱮᱜᱮ ᱢᱟᱱᱮ ᱨᱩᱴᱤ ᱡᱚᱢ ᱦᱩᱭ ᱞᱮᱱᱟ ᱟᱨ ᱱᱤᱛᱚᱜ ᱢᱟ ᱩᱱᱟᱹᱜ ᱜᱟᱱ ᱴᱟᱭᱤᱢ ᱦᱩᱭᱱᱟ᱾ ᱛᱚ ᱴᱷᱤᱠ ᱜᱮᱭᱟ ᱛᱚᱵᱮ᱾ 2 hours later. ᱟᱨ ᱵᱟᱹᱦᱩ ᱫᱚ ᱱᱚᱜᱼᱚᱭ ᱱᱤᱛᱚᱜ ᱜᱮ ᱠᱟᱹᱢᱤ ᱠᱷᱚᱱᱮ ᱦᱮᱡ ᱮᱱᱟ ᱟᱨ ᱱᱤᱛᱚᱜ ᱜᱮ ᱩᱢ ᱯᱷᱟᱨᱪᱟᱭᱮᱱ ᱛᱮ ᱱᱚᱜᱼᱚᱭ ᱥᱟᱹᱲᱤ ᱵᱟᱸᱫᱮᱱ ᱠᱟᱱᱟᱭ᱾ ᱟᱨ ᱵᱤᱴᱤ ᱫᱚ ᱱᱚᱜᱼᱚ ᱱᱚᱛᱮ ᱨᱮ ᱥᱟᱯᱲᱟᱜ ᱠᱟᱱᱟᱭ ᱪᱮᱫ ᱞᱮᱠᱟ? ᱥᱟᱯᱲᱟᱭᱮᱱᱟᱹᱧ᱾ ᱯᱟᱣᱰᱟᱨ ᱠᱚᱭ ᱞᱟᱜᱟᱣ ᱠᱟᱜᱼᱟ ᱪᱮᱫ ᱞᱮᱠᱟ? ᱯᱩᱸᱰ ᱟᱠᱟᱱ ᱫᱚᱢ ᱜᱚᱴᱟ᱾ ᱦᱮᱸ? ᱟᱨᱥᱤ, ᱚᱱᱮ ᱚᱸᱰᱮ ᱟᱨᱥᱤ, ᱚᱱᱮ᱾ ᱵᱟᱝ᱾ ᱚᱱᱮ᱾ ᱚᱠᱚᱭ ᱛᱟᱹᱠᱤᱱᱮᱢ ᱛᱟᱺᱜᱤ ᱟᱠᱟᱫ ᱠᱤᱱᱟ? ᱠᱩᱢᱟᱹᱝ ᱟᱨ ᱵᱤᱴᱤ᱾ ᱠᱩᱥᱤᱜ ᱠᱟᱱᱟᱢ, ᱦᱤᱡᱩᱜ ᱠᱟᱱ ᱫᱚᱠᱤᱱ? ᱦᱮᱸ? ᱚᱠᱟ ᱥᱮᱱ ᱠᱷᱚᱱ ᱠᱤᱱ ᱦᱤᱡᱩᱜᱼᱟ? ᱱᱚᱛᱮ ᱠᱷᱚᱱᱟᱜ᱾ ᱦᱟᱱᱠᱤᱱ ᱦᱤᱡᱩᱜ ᱠᱟᱱᱟ ᱠᱤᱱ, ᱦᱟᱱᱠᱤᱱ᱾ ᱦᱟᱱᱠᱤᱱ, ᱦᱟᱱᱠᱤᱱ, ᱞᱚᱜᱚᱱ, ᱞᱚᱜᱚᱱ, ᱠᱚᱭᱚᱜ ᱠᱤᱱ ᱢᱮ, ᱦᱤᱡᱩᱜ ᱢᱮ ᱱᱚᱛᱮ᱾ ᱱᱚᱛᱮ ᱦᱤᱡᱩᱜ ᱢᱮ᱾ ᱞᱚᱜᱚᱱ ᱦᱤᱡᱩᱜ ᱟᱢ ᱛᱚ? ᱱᱚᱛᱮ ᱦᱤᱡᱩᱜ ᱟᱢ ᱛᱚ? ᱦᱟᱱᱮ ᱜᱟᱹᱰᱤ ᱠᱚᱭᱚᱜ ᱢᱮ, ᱦᱟᱱᱮ, ᱦᱟᱱᱮ ᱧᱮᱞ ᱢᱮ, ᱦᱟᱱᱮ, ᱦᱟᱱᱮ, ᱦᱟᱱᱮ᱾ ᱧᱮᱞᱮ? ᱵᱤᱴᱤ ᱫᱚ ᱦᱮᱡ ᱛᱚᱨᱟ ᱞᱟᱹᱰᱩ ᱠᱚ ᱮᱢᱟᱫ ᱫᱮᱭᱟ᱾ ᱪᱮᱫ ᱞᱮᱠᱟ? ᱪᱮᱫᱟᱜ ᱚᱱᱟ ᱫᱟᱠᱟ? ᱚᱲᱟᱜ ᱵᱚᱞᱚᱱ ᱵᱤᱱ᱾ ᱦᱮᱸ? ᱫᱚ ᱵᱮᱜᱽ ᱟᱹᱜᱩᱭ ᱢᱮ᱾ ᱪᱮᱫ? ᱪᱮᱫ ᱮᱢ ᱞᱟᱸᱫᱟᱭᱮᱫᱼᱟ? ᱵᱷᱤᱰᱤᱭᱳ ᱤᱧ ᱧᱮᱞ ᱛᱮ ᱚᱱᱟᱛᱮᱧ ᱞᱟᱸᱫᱟᱭᱮᱫᱼᱟ᱾ ᱪᱚᱞᱚ, ᱦᱤᱡᱩᱜ ᱵᱤᱱ᱾ ᱚᱠᱚᱭ ᱥᱤᱢ ᱵᱚ ᱜᱚᱡᱮᱭᱟ, ᱢᱟ ᱞᱟᱹᱭ ᱢᱮ? ᱦᱮᱸᱫᱮ, ᱦᱮᱸᱫᱮ᱾ ᱚᱠᱚᱭᱴᱟᱜ? ᱩᱱᱤ, ᱩᱱᱤ, ᱩᱱᱤ᱾ ᱢᱤᱫᱴᱟᱝ ᱥᱤᱢ ᱞᱮ ᱜᱚᱡᱮ ᱞᱟᱹᱜᱤᱫ ᱛᱮᱦᱮᱧ ᱫᱚ᱾ ᱚᱠᱚᱭᱴᱟᱜ ᱪᱚ ᱦᱟᱸᱜ ᱢᱤᱫᱴᱟᱝ ᱜᱩᱡᱩᱜ ᱟᱭ ᱛᱮᱦᱮᱧ ᱫᱚ᱾ ᱦᱮᱸᱫᱮ, ᱦᱮᱸᱫᱮ, ᱦᱮᱸᱫᱮ᱾ ᱚᱠᱚᱭᱴᱟᱜ ᱱᱩᱭ?